ᱠᱳᱨᱳᱱᱟ ᱵᱷᱟᱭᱨᱟᱥ ᱨᱮᱭᱟᱜ ᱛᱟᱨᱠᱚ ᱛᱤᱭᱳᱜ᱾ ᱠᱳᱨᱳᱱᱟ ᱵᱷᱟᱭᱨᱟᱥ ᱱᱩᱱᱟᱹᱜ ᱜᱮ ᱥᱚᱢᱟᱡᱽ ᱪᱮᱛᱟᱱ ᱨᱮ, ᱫᱤᱥᱚᱢ ᱪᱮᱛᱟᱱ ᱨᱮ ᱟᱨ ᱟᱵᱚ ᱢᱤᱢᱤᱫ ᱦᱚᱲ ᱪᱮᱛᱟᱱ ᱨᱮ ᱯᱨᱚᱵᱷᱟᱵᱽ ᱮ ᱮᱢᱟᱫ ᱵᱚᱱᱟ᱾ ᱛᱮᱦᱮᱧ ᱚᱱᱟ ᱨᱮᱭᱟᱜ ᱢᱤᱫ ᱵᱟᱨ ᱠᱟᱛᱷᱟ ᱵᱩᱡᱷᱟᱹᱣ ᱦᱚᱪᱚ ᱵᱚᱱ ᱞᱟᱹᱜᱤᱫ ᱤᱧ ᱠᱩᱨᱩᱢᱩᱴᱩᱭᱟ᱾ ᱵᱟᱲᱟᱭ ᱜᱮᱭᱟᱵᱚᱱ, ᱱᱚᱣᱟ ᱠᱷᱟᱹᱛᱤᱨ ᱛᱮ ᱢᱤᱫᱴᱮᱱ ᱠᱟᱛᱷᱟ ᱦᱮᱡ ᱠᱟᱱᱟ, ᱚᱱᱟ ᱫᱚ ᱦᱩᱭᱩᱜ ᱠᱟᱱᱟ ᱥᱳᱥᱟᱞ ᱰᱤᱥᱴᱮᱱᱥᱤᱝ᱾ ᱠᱳᱨᱳᱱᱟ ᱫᱚ ᱥᱳᱥᱟᱞ ᱰᱤᱥᱴᱮᱱᱥᱤᱝ ᱮ ᱟᱹᱜᱩ ᱠᱮᱫᱟ᱾ ᱥᱳᱥᱟᱞ ᱰᱤᱥᱴᱮᱱᱥᱤᱝ ᱨᱮᱭᱟᱜ ᱢᱟᱱᱮ ᱫᱚ ᱱᱚᱣᱟ ᱠᱟᱱ ᱜᱮᱭᱟ ᱡᱮ ᱥᱚᱢᱟᱡᱽ ᱠᱷᱚᱱ ᱥᱟᱺᱜᱤᱧ ᱨᱮ ᱛᱟᱦᱮᱱ᱾ ᱡᱩᱫᱤ ᱤᱛᱤᱦᱟᱥ ᱨᱮ ᱛᱷᱚᱲᱟ ᱵᱚᱱ ᱜᱟᱱᱰᱚᱱ ᱧᱟᱢ ᱞᱮᱠᱷᱟᱱ, ᱟᱵᱚ ᱱᱚᱣᱟ ᱵᱷᱟᱨᱚᱛ ᱫᱤᱥᱚᱢ ᱨᱮᱜᱮ ᱟᱵᱚ ᱛᱟᱞᱟᱨᱮ ᱱᱚᱣᱟ ᱥᱚᱢᱟᱡᱽ ᱠᱷᱚᱱ ᱥᱚᱢᱟᱡᱽ ᱥᱟᱺᱜᱤᱧ ᱨᱮᱜᱮ ᱢᱮᱱᱟᱜ ᱟᱠᱟᱫᱟ᱾ ᱡᱮᱢᱚᱱ ᱦᱚᱲ ᱥᱚᱢᱟᱡᱽ ᱫᱚ ᱫᱤᱠᱩ ᱥᱚᱢᱟᱡᱽ ᱥᱟᱶᱛᱮ ᱵᱟᱝ ᱜᱮᱵᱚᱱ ᱢᱤᱞᱚᱜᱼᱟ᱾ ᱥᱳᱥᱟᱞ ᱰᱤᱥᱴᱮᱱᱥᱤᱝ ᱚᱱᱟ ᱨᱮᱭᱟᱜ ᱢᱟᱱᱮ᱾ ᱟᱵᱚ ᱱᱚᱣᱟ ᱵᱷᱟᱨᱚᱛ ᱨᱮ ᱢᱮᱱᱟᱜᱼᱟ ᱠᱟᱥᱴ ᱥᱤᱥᱴᱮᱢ᱾ ᱠᱟᱥᱴ ᱥᱤᱥᱴᱮᱢ ᱨᱮᱭᱟᱜ ᱢᱟᱱᱮ ᱫᱚ ᱢᱮᱱᱟᱜ ᱠᱚᱣᱟ ᱵᱟᱢᱲᱮ, ᱢᱮᱱᱟᱜ ᱠᱚᱣᱟ ᱵᱷᱚᱭᱥᱭᱚ, ᱢᱮᱱᱟᱜ ᱠᱚᱣᱟ ᱮᱢᱟᱱ ᱛᱮᱭᱟᱜ, ᱮᱢᱟᱱ ᱛᱮᱭᱟᱜ᱾ ᱩᱱᱠᱩ ᱛᱟᱞᱟ ᱨᱮᱦᱚᱸ ᱥᱚᱢᱟᱡᱽ ᱰᱤᱥᱴᱮᱱᱥ ᱢᱮᱱᱟᱜ ᱟᱠᱟᱫᱟ᱾ ᱟᱫᱚ ᱢᱤᱫᱴᱮᱱ ᱠᱟᱛᱷᱟ ᱱᱚᱰᱮ ᱩᱰᱩᱠᱚᱜ ᱠᱟᱱᱟ ᱡᱮ ᱥᱳᱥᱟᱞ ᱰᱤᱥᱴᱮᱱᱥ ᱠᱷᱟᱹᱛᱤᱨ ᱛᱮ ᱵᱮᱱᱮ ᱵᱟᱹᱭᱨᱤ ᱵᱟᱸᱫᱷᱟᱣ ᱨᱟᱠᱟᱵ ᱠᱟᱱᱟ᱾ ᱟᱵᱚ ᱱᱚᱣᱟ ᱵᱷᱟᱨᱚᱛ ᱨᱮᱢᱟ ᱥᱚᱢᱟᱡᱽ ᱵᱤᱨᱩᱫᱷ ᱥᱚᱢᱟᱡᱽ, ᱦᱚᱲ ᱵᱤᱨᱩᱫᱷ ᱦᱚᱲ, ᱵᱟᱹᱭᱨᱤ ᱨᱟᱠᱟᱵ ᱪᱟᱞᱟᱣ ᱤᱫᱤ ᱠᱟᱱᱟ᱾ ᱟᱫᱚ ᱢᱤᱫᱴᱮᱱ ᱥᱳᱥᱟᱞ ᱰᱤᱥᱴᱮᱱᱥ ᱢᱮᱱᱟᱜ ᱟᱠᱟᱫ ᱜᱮᱭᱟ᱾ ᱟᱫᱚ ᱱᱚᱣᱟ ᱠᱳᱨᱳᱱᱟ ᱵᱷᱟᱭᱨᱟᱥ ᱦᱚᱸ ᱟᱢ ᱟᱨ ᱤᱧ ᱡᱩᱫᱤᱢ ᱢᱮᱱ ᱞᱮᱠᱷᱟᱱ, ᱫᱮᱱ ᱱᱚᱣᱟ ᱫᱚ ᱥᱟᱹᱨᱤᱜᱮ ᱢᱤᱫᱴᱮᱱ ᱵᱟᱹᱭᱨᱤ ᱠᱟᱱᱟᱭ᱾ ᱟᱨ ᱚᱱᱟ ᱵᱟᱹᱭᱨᱤ ᱠᱷᱟᱹᱛᱤᱨ ᱛᱮ ᱵᱟᱹᱭᱨᱤ ᱫᱚ ᱵᱟᱹᱭᱨᱤ ᱜᱮ ᱥᱤᱨᱡᱟᱹᱣ ᱤᱫᱤ᱾ ᱛᱤᱱᱟᱹᱜ ᱜᱟᱱ ᱵᱟᱹᱭᱨᱤ ᱟᱹᱜᱩ ᱠᱮᱫ ᱠᱚᱣᱟ ᱥᱮ ᱚᱱᱟ ᱵᱚᱱ ᱧᱮᱞ ᱥᱟᱢᱟᱝ ᱮᱫᱟ᱾ ᱧᱮᱞ ᱢᱮ, ᱪᱟᱭᱱᱤᱡᱽ ᱱᱤᱛᱚᱜ ᱪᱮᱫ ᱠᱚ ᱪᱤᱠᱟᱹᱭᱮᱫᱟ? ᱩᱱᱠᱩ ᱫᱚ ᱫᱤᱥᱚᱢ ᱫᱤᱥᱚᱢ ᱵᱤᱨᱩᱫᱷ ᱨᱮ ᱞᱟᱹᱲᱦᱟᱹᱭ ᱠᱚ ᱮᱦᱚᱵᱚᱜ ᱠᱟᱱᱟ᱾ ᱪᱮᱫ ᱠᱷᱟᱹᱛᱤᱨ ᱛᱮ? ᱠᱳᱨᱳᱱᱟ ᱵᱷᱟᱭᱨᱟᱥ ᱠᱷᱟᱹᱛᱤᱨ ᱛᱮ᱾ ᱟᱨ ᱠᱳᱨᱳᱱᱟ ᱵᱷᱟᱭᱨᱟᱥ ᱪᱮᱫ ᱮ ᱟᱹᱜᱩ ᱠᱮᱫᱟ? Social distancing. Social distancing ᱨᱮᱭᱟᱜ ᱱᱤᱛᱚᱜ ᱫᱚ ᱪᱮᱫ ᱵᱚᱞᱚᱭᱮᱱᱟ? ᱨᱟᱡᱽᱱᱤᱛᱤ ᱨᱮᱭᱟᱜ ᱰᱤᱥᱴᱮᱱᱥᱤᱝ, ᱫᱤᱥᱚᱢ ᱫᱤᱥᱚᱢ ᱨᱮᱭᱟᱜ ᱰᱤᱥᱴᱮᱱᱥᱤᱝ᱾ ᱢᱤᱫ ᱫᱤᱥᱚᱢ ᱫᱚ ᱮᱴᱟᱜ ᱫᱤᱥᱚᱢ ᱥᱟᱶᱛᱮ ᱡᱚᱲᱟᱣ ᱵᱟᱠᱚ ᱛᱟᱦᱮᱸ ᱫᱟᱲᱮᱭᱟᱜᱼᱟ᱾ ᱥᱟᱢᱟᱡᱤᱠ, ᱯᱚᱞᱤᱴᱤᱠᱟᱞ ᱰᱤᱥᱴᱮᱱᱥ, ᱡᱤᱭᱳᱜᱨᱟᱯᱷᱤᱠᱟᱞ ᱰᱤᱥᱴᱮᱱᱥ, ᱟᱭᱢᱟ ᱨᱚᱠᱚᱢ ᱰᱤᱥᱴᱮᱱᱥ ᱦᱮᱡ ᱠᱟᱱᱟ᱾ ᱟᱫᱚ ᱱᱚᱣᱟ ᱠᱚ ᱜᱟᱱᱰᱚᱱ ᱜᱟᱱᱰᱚᱱ ᱛᱮ ᱱᱤᱭᱟᱹ ᱜᱮ ᱦᱮᱡ ᱟᱹᱧ ᱠᱟᱱᱟ ᱡᱮ ᱠᱷᱟᱹᱞᱤ ᱱᱚᱣᱟ ᱠᱳᱨᱳᱱᱟ ᱫᱚ ᱨᱟᱡᱽᱱᱤᱛᱤ ᱨᱮᱭᱟᱜ ᱰᱤᱥᱴᱮᱱᱥ ᱢᱚᱛᱚ ᱫᱚ ᱵᱟᱝ, ᱥᱚᱢᱟᱡᱽ ᱰᱤᱥᱴᱮᱱᱥ ᱢᱚᱛᱚ ᱫᱚ ᱵᱟᱝ, ᱢᱚᱱ ᱨᱮᱭᱟᱜ ᱰᱤᱥᱴᱮᱱᱥ ᱢᱚᱛᱚ ᱫᱚ ᱵᱟᱝ, ᱚᱱᱟ ᱰᱤᱥᱴᱮᱱᱥ ᱢᱚᱛᱚ ᱫᱚ ᱵᱟᱝ, ᱢᱮᱱᱠᱷᱟᱱ ᱵᱤᱱ ᱧᱮᱞᱚᱜ ᱥᱟᱶᱛᱮ ᱚᱠᱟ ᱫᱷᱟᱹᱨᱛᱤ ᱫᱩᱱᱤᱭᱟᱹ ᱨᱮᱱ ᱛᱚᱱᱚᱞ ᱢᱮᱱᱟᱜ ᱟᱠᱟᱫ ᱠᱚ, ᱩᱱᱤ ᱥᱟᱶ ᱛᱮᱦᱚᱸ ᱰᱤᱥᱴᱮᱱᱥ ᱫᱚᱦᱚᱭ ᱦᱩᱭᱩᱜᱼᱟ, ᱟᱛᱢᱟ ᱨᱮᱭᱟᱜ ᱰᱤᱥᱴᱮᱱᱥ᱾ ᱟᱨ ᱱᱚᱣᱟ ᱱᱚᱜᱼᱚᱭ ᱵᱚᱱ ᱧᱮᱞ ᱤᱫᱤ ᱠᱮᱫᱟ, ᱱᱚᱣᱟ ᱵᱚᱱ ᱟᱴᱠᱟᱨ ᱤᱫᱤ ᱠᱮᱫᱟ᱾ ᱟᱨ ᱱᱚᱝᱠᱟ ᱛᱮ ᱤᱧ ᱵᱩᱡᱷᱟᱹᱣ ᱤᱫᱤᱭᱮᱫᱟ, ᱱᱚᱣᱟ ᱠᱳᱨᱳᱱᱟ ᱵᱷᱟᱭᱨᱟᱥ ᱫᱚ ᱥᱟᱫᱷᱟᱨᱚᱱ ᱨᱩᱣᱟᱹ, ᱥᱟᱫᱷᱟᱨᱚᱱ ᱨᱳᱜᱽ, ᱥᱟᱫᱷᱟᱨᱚᱱ ᱛᱤᱡᱩ ᱫᱚᱭ ᱵᱟᱝ ᱠᱟᱱᱟ, ᱢᱮᱱᱠᱷᱟᱱ ᱢᱤᱫᱴᱮᱱ ᱦᱚᱲ ᱥᱮ ᱢᱤᱫᱴᱮᱱ ᱢᱟᱱᱣᱟ ᱥᱮ ᱢᱤᱫᱴᱮᱱ ᱡᱟᱹᱛᱤ ᱚᱠᱚᱭ ᱠᱚ ᱥᱤᱨᱡᱟᱹᱣ ᱟᱠᱟᱫᱮ, ᱟᱨ ᱩᱱᱤ ᱜᱮ ᱱᱚᱣᱟ ᱵᱮᱱᱮᱵᱟᱹᱨᱤ ᱨᱮᱭᱟᱜ ᱵᱷᱟᱵᱮ ᱟᱹᱜᱩ ᱠᱮᱫᱟ᱾